ᱦᱚᱱᱚᱛ ᱢᱚᱭᱩᱨᱵᱷᱚᱸᱡᱽ ᱡᱮᱞᱟ ᱨᱮᱭᱟᱜ ᱥᱤᱢᱜᱟᱲᱤᱭᱟ ᱟᱛᱳ ᱨᱮ 21 ᱥᱮᱯᱴᱮᱢᱵᱚᱨ ᱦᱤᱞᱳᱜ, ᱢᱮᱱᱫᱚ ᱛᱮᱦᱮᱧ, ᱦᱮᱞᱤᱠᱮᱯᱴᱟᱨ ᱛᱮ ᱨᱮᱵᱷᱤᱱᱤᱭᱩ ᱰᱤᱡᱟᱥᱴᱟᱨ ᱢᱚᱱᱛᱨᱤ ᱢᱟᱱᱚᱛᱟᱱ ᱥᱩᱫᱟᱢ ᱢᱟᱨᱟᱱᱰᱤ ᱜᱚᱢᱠᱮ ᱦᱮᱡ ᱞᱮᱱᱟ᱾ ᱚᱸᱰᱮᱱ ᱦᱚᱲ ᱠᱚ ᱢᱚᱱᱛᱨᱤ ᱜᱚᱢᱠᱮ ᱫᱚ ᱥᱟᱱᱛᱟᱲᱟᱜ ᱨᱟᱹᱭᱨᱤᱛ ᱞᱮᱠᱟᱛᱮ ᱞᱚᱴᱟ ᱫᱟᱜ ᱟᱛᱮ ᱜᱚᱰ ᱡᱚᱦᱟᱨ ᱟᱨ ᱵᱟᱦᱟ ᱢᱟᱞᱟ ᱟᱛᱮ ᱠᱚ ᱟᱛᱟᱝ ᱫᱟᱨᱟᱢ ᱠᱮᱫᱮᱭᱟ᱾ ᱢᱟᱱᱚᱛᱟᱱ ᱢᱚᱱᱛᱨᱤ ᱜᱚᱢᱠᱮ ᱫᱚ ᱦᱩᱞᱠᱟᱹ ᱡᱟᱹᱯᱩᱫ ᱨᱮ ᱰᱮᱝᱜᱟᱢ ᱯᱚᱧᱪᱟᱭᱮᱛ ᱨᱮ ᱵᱟᱱ ᱫᱟᱜ ᱛᱮ ᱠᱷᱩᱛᱤ ᱟᱠᱟᱱ ᱛᱟᱠᱚ ᱦᱚᱲ ᱠᱚᱭ ᱮᱢ ᱥᱚᱦᱚᱫ ᱠᱚᱣᱟ ᱢᱮᱱᱛᱮᱭ ᱞᱟᱹᱭ ᱥᱚᱫᱚᱨ ᱠᱮᱫᱟ᱾ ᱥᱟᱶᱛᱮ ᱵᱤᱧ ᱜᱮᱨ ᱛᱮᱠᱚ ᱜᱚᱡ ᱟᱠᱟᱱ ᱟᱨ ᱵᱟᱱ ᱫᱟᱜ ᱛᱮ ᱨᱟᱹᱯᱩᱫ ᱟᱠᱟᱱ ᱛᱟᱠᱚ ᱢᱚᱬᱮ ᱜᱚᱴᱟᱝ ᱚᱲᱟᱜ ᱦᱚᱲ 5 ᱞᱟᱠᱷ ᱴᱟᱠᱟᱭ ᱮᱢ ᱥᱚᱦᱚᱫ ᱠᱮᱫ ᱠᱚᱣᱟ᱾ ᱩᱲᱤᱥᱥᱟ ᱯᱚᱱᱚᱛ ᱠᱷᱚᱱ ᱡᱚᱜᱚᱫᱤᱥ ᱢᱩᱨᱢᱩᱣᱟᱜ ᱨᱤᱯᱳᱨᱴ, ᱥᱟᱱᱛᱟᱞᱤ ᱱᱤᱭᱩᱡᱽ᱾ ᱜᱚᱢᱠᱮ ᱠᱚ, ᱳᱰᱤᱥᱟ ᱢᱚᱭᱩᱨᱵᱷᱚᱸᱡᱽ ᱰᱤᱥᱴᱨᱤᱠᱴ ᱠᱷᱩᱱᱴᱟ ᱵᱞᱚᱠ ᱨᱮᱭᱟᱜ ᱰᱟᱝᱜᱟᱢ ᱡᱤᱯᱤ ᱨᱮ, ᱡᱟᱦᱟᱸ ᱡᱤᱯᱤ ᱨᱮ ᱪᱟᱞᱟᱣᱮᱱ ᱡᱟᱨᱠᱮ ᱡᱟᱹᱯᱩᱫ ᱨᱮ ᱩᱛᱤ ᱥᱩᱛᱤ ᱦᱚᱲ ᱠᱚᱣᱟᱜ ᱚᱲᱟᱜ ᱫᱩᱣᱟᱹᱨ ᱮ ᱨᱟᱹᱯᱩᱫ ᱞᱟᱜᱼᱟ, ᱥᱟᱶᱛᱮ ᱛᱤᱱᱟᱹᱝ ᱜᱟᱱ ᱦᱚᱲ ᱫᱚ ᱵᱤᱧ ᱠᱤᱫᱤᱧ ᱠᱚᱴᱷᱮᱱ ᱠᱚ ᱜᱮᱨ ᱜᱚᱡ ᱦᱚᱪᱚ ᱞᱮᱱᱟ᱾ ᱚᱱᱟ ᱟᱹᱛᱩ ᱛᱮᱦᱮᱧ ᱳᱰᱤᱥᱟ ᱨᱮ ᱛᱮ ᱠᱷᱚᱱᱮ ᱦᱮᱡ ᱥᱮᱴᱮᱨ ᱞᱮᱱ ᱨᱟᱡᱚᱥᱣᱚ ᱢᱚᱱᱛᱨᱤ ᱥᱩᱫᱟᱢ ᱢᱟᱨᱰᱤ ᱛᱤᱠᱤᱱ ᱠᱤᱱ ᱦᱮᱡ ᱥᱮᱴᱮᱨ ᱟᱠᱟᱱᱟ᱾ ᱚᱱᱟ ᱟᱹᱛᱩ ᱨᱮ ᱦᱮᱡ ᱠᱟᱛᱮ ᱢᱚᱬᱮ ᱜᱚᱴᱟᱝ ᱚᱲᱟᱜ ᱦᱚᱲ ᱫᱚ 5 ᱞᱟᱠᱷ ᱴᱟᱠᱟ ᱠᱤᱱ ᱮᱢᱟᱫ ᱠᱚ ᱛᱟᱦᱮᱸᱫ, ᱪᱮᱠ ᱠᱤᱱ ᱮᱢᱟᱫ ᱠᱚ ᱛᱟᱦᱮᱸᱫ᱾ ᱫᱮᱞᱟᱵᱚᱱ ᱚᱱᱟ ᱟᱹᱛᱩ ᱪᱟᱞᱟᱣ ᱠᱟᱛᱮ ᱪᱮᱫ ᱞᱮᱠᱟ ᱢᱟᱨᱰᱤ ᱜᱚᱢᱠᱮ ᱛᱤᱠᱤᱱ ᱠᱤᱱ ᱟᱹᱨᱤᱪᱟᱹᱞᱤ ᱠᱤᱱ ᱵᱩᱡᱷᱟᱹᱣ ᱟᱠᱟᱫᱼᱟ, ᱚᱱᱟ ᱵᱚᱱ ᱵᱩᱡᱷᱟᱹᱣ ᱠᱤᱱᱟ᱾ ᱳᱰᱤᱥᱟ ᱢᱚᱭᱩᱨᱵᱷᱚᱸᱡᱽ ᱠᱷᱚᱱ ᱡᱚᱜᱽᱫᱤᱥ ᱢᱩᱨᱢᱩ, ᱱᱤᱭᱩᱡᱽ ᱥᱟᱱᱛᱟᱞ᱾ ହଁ, ଏ ସାର୍ଟ ଦେଇଛି କିଏ ଗୋ? ଯାହା ଯାହା କ୍ଷତିଗ୍ରସ୍ତ ହେଇଛି, ମୁଁ ଅଫିସର୍ସମାନଙ୍କୁ ନେଇକି ଆସିଛି। ସେମାନେ ଗୋଟେ ପ୍ରିଲିମିନାରୀ ରିପୋର୍ଟ ଦେଇଛନ୍ତି ଏବଂ ଆଜି ଜିଲ୍ଲାରେ ଗୋଟେ ସମ୍ପୂର୍ଣ୍ଣ ଭାବରେ ଗୋଟେ ରିଭ୍ୟୁ ମିଟିଂ ମୁଁ କରିବି। ମୋ ସହିତ କଲେକ୍ଟର ଅଛନ୍ତି, ତହସିଲଦାର, ଏଡିଏମ୍, ବିଡିଓ ଏମାନେ ସମସ୍ତେ ଅଛନ୍ତି। ସେଦିନ ଯେଉଁ ଘଟଣା ଘଟିଲା ଏଠି, ସାବିତ୍ରୀ ବିଶ୍ୱାଳ ବନ୍ୟା ପାଣିରେ ଭାସିକି ମୃତ୍ୟୁବରଣ କଲେ, ତାଙ୍କୁ ଇମିଡ଼ିଏଟ୍ ଆମ ଡିପାର୍ଟମେଣ୍ଟ ଯାହା ପଇସା ଦେବା କଥା ଡିଜାଷ୍ଟର ମ୍ୟାନେଜମେଣ୍ଟ ଡିପାର୍ଟମେଣ୍ଟରୁ, ତେଣୁ 4 ଲକ୍ଷ ଟଙ୍କା ସାଙ୍କସନ୍ ଅର୍ଡ଼ର ମୁଁ ଦେଇଦେଇଛି ଏବଂ କଲେକ୍ଟରଙ୍କୁ ମୁଁ କହିଥିଲି ରେଡ଼କ୍ରସ୍ରୁ ମଧ୍ୟ ଆଜି 20ଟି ହଜାର ଟଙ୍କା ଦିଆଯାଇଛି। ସେ ତାଙ୍କ ଆକାଉଣ୍ଟକୁ ଆସିଯିବ 4 ଲକ୍ଷ ଟଙ୍କା। ଆମେ ତାକୁ ସାଙ୍କସନ୍ ଅର୍ଡ଼ରଟା ଆଜି ଦେଇଛୁ ଏବଂ ବିଭିନ୍ନ ଗାଁରେ ଆପଣଙ୍କର ବଡ଼ସାହି ବ୍ଲକରେ ଗୋପବନ୍ଧୁ, ସରି, ଗୋପବନ୍ଧୁ ନଗର ବ୍ଲକରେ ପାଞ୍ଚ ଜଣକୁ ମଧ୍ୟ ସେଠି ସ୍ନେକ୍ ବାଇଟ୍, ସମସ୍ତଙ୍କୁ ସ୍ନେକ୍ ବାଇଟ୍, ଗୋଟେ ଲୋକ ଡ୍ରାଉନିଂ ମରିଛନ୍ତି। ସ୍ନେକ୍ ବାଇଟ୍ରେ ଯେଉଁମାନେ ମରିଛନ୍ତି ତାଙ୍କୁ ବି 4-4 ଲକ୍ଷ ଟଙ୍କା ଦିଆହେଇଛି। ଏବଂ ଯାହା ଯାହା କ୍ଷତି ହେଇଛି, କାହାର ଘର ଭାଙ୍ଗିଛି, କେଉଁଠି ରାସ୍ତାଘାଟ, କେଉଁଠି ସ୍କୁଲ, ଯାହା ଯାହା ବି ହେଇଛି, ଇଏ ସମସ୍ତ ଘଟଣାକୁ ମୁଁ ଅଫିସର୍ସମାନଙ୍କୁ କହିଛି, ତହସିଲଦାର୍ସମାନେ ତାକୁ ରିପୋର୍ଟ ଦେଇକରି 10 ଦିନ ଭିତରେ ମୋ ଡିପାର୍ଟମେଣ୍ଟକୁ ଦେଲେ ତାକୁ ପୁଣି କାର୍ଯ୍ୟାନୁଷ୍ଠାନ ଗ୍ରହଣ କରାଯିବ। କିଛି ସ୍ପଷ୍ଟ ହେଇଛି ଯେ ଜୀବନନଗର ବ୍ଲକ ଯଦି ଦେଖିବା ଉପଖଣ୍ଡରେ, ଆମ ଉପଖଣ୍ଡ ନାଇଁ, ବର୍ତ୍ତମାନ ଇନକ୍ୱାରି ଷ୍ଟେଜ୍ରେ ସେମାନେ ଅଛନ୍ତି। ଆମେ ତାଙ୍କୁ ସେଥିପାଇଁ ଅଫିସର୍ସମାନଙ୍କୁ ଯାହା ମୋତେ ଦେଇଥିଲେ ରିପୋର୍ଟ, ତେଣୁ ତାଙ୍କୁ କହିଛି ଆଉ 10 ଦିନ ଆପଣମାନେ ଦିଅନ୍ତୁ, ନିଅନ୍ତୁ ସମୟ ଏବଂ ବଢ଼ିଆ ସେ ଦେଖିକିରି କେହି ଗୋଟେ ବି ଲୋକ ବାଦ ନ ପଡ଼ୁ, ଯେଉଁମାନେ କ୍ଷତିଗ୍ରସ୍ତ ହେଇଛନ୍ତି, ସେ ରିପୋର୍ଟ ଦେଲେ ସରକାର ତାକୁ ଦେଖିବ। ᱯᱷᱮᱠ ᱮᱥᱴᱤ ᱥᱟᱨᱴᱤᱯᱷᱤᱠᱮᱴ ᱞᱟᱹᱭᱛᱮ ᱨᱚᱲ ᱫᱟᱨᱟᱢ ᱫᱚ ᱞᱮᱛᱟᱲ ᱟᱠᱟᱱ ᱜᱮᱭᱟ ᱯᱚᱪᱷᱤᱢ ᱵᱟᱝᱞᱟ ᱯᱚᱱᱚᱛ ᱨᱮᱭᱟᱜ ᱯᱩᱨᱩᱞᱤᱭᱟᱹ ᱨᱮ᱾ ᱯᱷᱮᱠ ᱮᱥᱴᱤ ᱥᱟᱨᱴᱤᱯᱷᱤᱠᱮᱴ ᱟᱹᱛᱤᱭᱟᱹ ᱠᱚ ᱠᱷᱚᱱ ᱵᱟᱧᱪᱟᱣ ᱞᱟᱹᱜᱤᱫ ᱛᱮ ᱞᱮᱛᱟᱲ ᱜᱮ ᱰᱮᱯᱩᱴᱮᱥᱚᱱ ᱥᱮ ᱢᱮᱢᱳᱨᱮᱱᱰᱟᱢ ᱦᱚᱸᱠᱚ ᱮᱢᱟ ᱠᱚ ᱠᱟᱱ ᱜᱮᱭᱟ ᱰᱤᱮᱢ, ᱵᱤᱰᱤᱳ ᱥᱮ ᱮᱢᱮᱞᱮ, ᱢᱚᱱᱛᱨᱤ ᱠᱚ᱾ ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ ᱯᱩᱨᱩᱞᱤᱭᱟᱹ ᱡᱮᱞᱟ ᱪᱟᱸᱜᱟ ᱯᱟᱦᱴᱟ ᱠᱷᱚᱱ ᱯᱟᱨᱚᱢᱮᱱ 20 ᱥᱮᱯᱴᱮᱢᱵᱚᱨ ᱦᱤᱞᱳᱜ ᱵᱤᱰᱤᱳ ᱴᱷᱮᱱ ᱢᱮᱢᱳᱨᱮᱱᱰᱟᱢ ᱠᱚ ᱪᱟᱞ ᱠᱮᱫᱟ᱾ ᱚᱸᱰᱮ ᱥᱮᱴᱮᱨ ᱠᱚ ᱛᱟᱦᱮᱸ ᱠᱟᱱᱟ ᱮᱥᱳᱥᱤᱭᱮᱥᱚᱱ ᱨᱮᱱ ᱵᱞᱚᱠ ᱥᱚᱦᱮᱫ ᱢᱟᱱᱚᱛᱟᱱ ᱚᱠᱠᱷᱚᱭ ᱵᱮᱥᱨᱟ, ᱵᱷᱟᱨᱚᱛ ᱡᱟᱠᱟᱛ ᱡᱩᱣᱟᱹᱱ ᱢᱚᱦᱚᱞ ᱨᱮᱱ ᱥᱚᱵᱷᱟᱯᱚᱛᱤ ᱢᱟᱱᱚᱛᱟᱱ ᱨᱟᱡᱮᱱ ᱢᱟᱱᱰᱤ, ᱡᱩᱣᱟᱹᱱ ᱢᱚᱦᱚᱞ ᱨᱮᱱ ᱥᱚᱦᱮᱫ ᱢᱟᱱᱚᱛᱟᱱ ᱞᱳᱠᱮᱱᱫᱨᱚ ᱥᱚᱨᱮᱱ, ᱵᱷᱟᱨᱚᱛ ᱡᱟᱠᱟᱛ ᱥᱟᱱᱛᱟᱲᱤ ᱴᱤᱪᱟᱨᱥ ᱮᱥᱳᱥᱤᱭᱮᱥᱚᱱ ᱯᱩᱨᱩᱞᱤᱭᱟᱹ ᱡᱮᱞᱟ ᱪᱟᱸᱜᱟ ᱨᱮᱱ ᱥᱚᱢᱯᱟᱫᱤᱠᱟ ᱢᱟᱱᱚᱛᱤᱭᱟᱹ ᱥᱩᱞᱮᱠᱷᱟ ᱢᱟᱱᱰᱤ ᱟᱨᱦᱚᱸ ᱥᱟᱶᱛᱮᱱ ᱠᱚ᱾ আমরা কাশীপুরে দেখেছি, সাঁতুড়িতেও সে আমাদের পাশাপাশি ব্লকের কথা বলছি, এই সমস্যাগুলো দেখেছি। এবং বিশেষ করে উত্তরবঙ্গ কিংবা এই কলকাতা, এই 24 পরগনা, এই পশ্চিম বর্ধমান, পূর্ব বর্ধমান, এই কেসগুলো খুব বেশি হয়। তাই আদিবাসী সমাজ আমরা শঙ্কিত। তাই আদিবাসী কল্যাণ সমিতির পক্ষ থেকে, পশ্চিমবঙ্গের পক্ষ থেকে আমরা প্রত্যেকটি ব্লকে এই ডেপুটেশন দিচ্ছি, আমাদের জেলা কমিটির পক্ষ থেকে দেওয়া হচ্ছে। মূলত যে যারা আদিবাসী নয়, যারা এসটি নয়, তাদেরকে কোনো প্রকারে যেন এসটি সার্টিফিকেট না দেওয়া হয়, ভালো করে যেন ভেরিফিকেশনটা করা হয়। এবং বিশেষ করে দুয়ারে সরকারের যে প্রোগ্রামটা হচ্ছে আর কি, এই দুয়ারে সরকারের প্রোগ্রাম তাড়াহুড়ো করতে গিয়ে অনেক অ-আদিবাসী, অনেক অ-এসটি হয়তো যারা আছে, তারা আদিবাসী হয়ে যেতে পারে, এই আশঙ্কা আমরা করছি। তাতে আমরা বিডিও সাহেব, বিভিন্ন ব্লকের বিডিও সাহেবকে আমরা জানাচ্ছি, ওনাদের মাধ্যমে বিসিডব্লিউ সাহেবকে আমরা জানাচ্ছি, খুব একবারে পুঙ্খানুপুঙ্খ খুঁটিনাটি না দেখে যেন এসটি সার্টিফিকেট না ইস্যু করা হয়, এই আবেদনটা রাখছি। বিডিও সাহেব কি বললেন? বিডিও সাহেব বললেন, না, একেবারে আমাদের নিতুড়িয়া ব্লকে এর আগেও সেরকম কোনো ঘটনা ঘটেনি। আগামী দিনেও আমরা খুব ভালো করে পরীক্ষা নিরীক্ষা করে এসটি সার্টিফিকেট দেওয়ার ব্যবস্থা করছি। আগামী দিনে সেরকম কোনো ঘটনা ঘটবে না বলে উনি আশ্বাস দিয়েছেন। এছাড়াও আমাদের অনেক আর কিছু বাকি ছিল, যেমন ওই 100 পয়েন্ট রোস্টারটা আগে যেটা ছিল, সেটাকে এখন বাদ দিয়ে একটা 13 পয়েন্ট রোস্টার চালু, সরকার আর কি, কেন্দ্র সরকার 13 পয়েন্ট রোস্টার চালু করার সিদ্ধান্ত নিয়েছে। সেক্ষেত্রে আমরা এসসি, এসটি, ওবিসিরা বিভিন্ন স্কুল, কলেজ বা চাকরি ক্ষেত্রে আমরা কিন্তু বাদ পড়ে যাবো আর কি। এইটাকে আমরা বিরোধিতা করছি, যাতে আবার 100 পয়েন্ট রোস্টারটা ইয়ে করা হয় আর কি। আপনার নাম? আমার নাম রাজেন্দ্র। ᱩᱲᱤᱥᱥᱟ ᱯᱚᱱᱚᱛ ᱨᱮᱭᱟᱜ ᱯᱷᱚᱴᱟᱰᱟᱝᱜᱚᱨ ᱟᱛᱳ ᱨᱮ ᱟᱹᱰᱤ ᱡᱟᱠ ᱡᱚᱢᱚᱠ ᱛᱮ ᱚᱞ ᱜᱩᱨᱩ ᱞᱚᱠᱚᱵᱷᱚᱫᱨᱟ ᱛᱤᱠᱤᱱᱟᱜ 102 ᱥᱮᱨᱢᱟ ᱯᱩᱨᱟᱹᱣ ᱡᱟᱱᱟᱢ ᱢᱟᱦᱟ ᱠᱚ ᱢᱟᱱᱟᱣ ᱜᱩᱱᱟᱹᱣ ᱠᱮᱫ ᱛᱟᱭᱟ᱾ ᱚᱞ ᱜᱩᱨᱩ ᱞᱚᱠᱚᱵᱷᱚᱫᱨᱟ ᱫᱚ ᱦᱳ ᱥᱚᱢᱟᱡᱽ ᱨᱮ ᱢᱮᱱᱟᱜ ᱚᱨᱟᱝ ᱪᱤᱛᱤ ᱞᱤᱯᱤ ᱚᱞ ᱥᱚᱫᱚᱨ ᱟᱠᱟᱫᱟ᱾ ᱦᱳ ᱡᱟᱹᱛᱤ ᱨᱮᱱ ᱦᱚᱲ ᱠᱚ ᱟᱸᱥ ᱠᱚ ᱫᱚᱦᱚᱭᱮᱫᱟ ᱟᱠᱚᱣᱟᱜ ᱚᱨᱟᱝ ᱪᱤᱛᱤ ᱦᱟᱨᱟ ᱵᱩᱨᱩᱜ ᱛᱟᱠᱚ ᱢᱟ ᱟᱨ ᱮᱴᱟᱜ ᱯᱟᱹᱨᱥᱤ ᱞᱮᱠᱟᱜᱮ ᱚᱨᱟᱝ ᱪᱤᱛᱤ ᱦᱚᱸ ᱥᱚᱝᱵᱤᱫᱷᱟᱱ ᱨᱮ ᱥᱮᱞᱮᱫᱚᱜ ᱛᱟᱠᱚ ᱢᱟ᱾ ᱚᱱᱟ ᱥᱟᱹᱜᱩᱱ ᱟᱠᱷᱲᱟ ᱨᱮ ᱥᱮᱴᱮᱨ ᱮ ᱛᱟᱦᱮᱸ ᱠᱟᱱᱟ ᱢᱟᱨᱟᱝ ᱯᱮᱲᱟ ᱞᱮᱠᱟᱛᱮ ᱢᱟᱱᱚᱛᱟᱱ ᱡᱚᱭᱨᱟᱢ ᱵᱟᱨᱞᱟ, ᱢᱟᱹᱱᱟᱱ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱢᱟᱱᱚᱛᱟᱱ ᱯᱚᱨᱮᱥ ᱢᱩᱱᱰᱟ ᱟᱨ ᱱᱮᱣᱛᱟ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱢᱟᱱᱚᱛᱟᱱ ᱚᱨᱵᱤᱱ ᱛᱤᱭᱩ ᱥᱟᱶᱛᱮ ᱟᱨᱦᱚᱸ ᱟᱭᱢᱟ ᱢᱟᱹᱱᱟᱱ ᱢᱟᱱᱚᱛᱟᱱ ᱠᱚ᱾ ᱨᱟᱭᱨᱚᱝᱯᱩᱨ ᱠᱷᱚᱱ ᱪᱷᱳᱴᱨᱟᱭ ᱢᱩᱨᱢᱩᱣᱟᱜ ᱨᱤᱯᱳᱨᱴ᱾ ᱟᱹᱞᱤᱧᱟᱜ ᱧᱩᱛᱩᱢ ᱪᱟᱢᱨᱩ ᱦᱮᱢᱵᱨᱚᱢ, ᱟᱹᱛᱩ ᱟᱥᱱᱟ, ᱟᱨ ᱥᱚᱨᱯᱚᱧᱪ ᱦᱟᱡᱵᱮᱱᱰ ᱠᱟᱱᱟᱞᱤᱧ᱾ ᱟᱨ ᱛᱮᱦᱮᱧ ᱱᱚᱣᱟ ᱯᱷᱟᱴᱟᱰᱟᱸᱜᱟ ᱟᱹᱛᱩ ᱨᱮ ᱞᱟᱠᱷᱚᱵᱚᱫᱨᱟ ᱡᱚᱱᱚᱢ ᱫᱤᱱ ᱨᱮ, ᱡᱚᱭᱚᱱᱛᱤ ᱨᱮ ᱟᱹᱰᱤ ᱡᱟᱸᱠ ᱡᱚᱢᱚᱠ ᱯᱟᱞᱚᱱ ᱦᱩᱭ ᱟᱠᱟᱱᱟ᱾ ᱚᱱᱟ ᱥᱟᱶᱛᱮ ᱟᱹᱰᱤᱜᱟᱱ ᱱᱮᱣᱛᱟ ᱯᱮᱲᱟ ᱦᱚᱸᱠᱚ ᱦᱮᱡ ᱟᱠᱟᱱᱟ᱾ ᱟᱨ ᱟᱹᱰᱤ ᱱᱟᱱᱟ ᱦᱩᱱᱟᱹᱨ ᱠᱟᱛᱷᱟ, ᱟᱹᱰᱤ ᱵᱮᱥ ᱵᱮᱥ ᱠᱟᱛᱷᱟ ᱱᱚᱣᱟ ᱢᱟᱹᱱ ᱢᱟᱹᱪᱤ ᱨᱮ ᱫᱩᱲᱩᱵ ᱠᱟᱛᱮ ᱟᱹᱰᱤ ᱱᱟᱯᱟᱭ ᱱᱟᱯᱟᱭ ᱠᱟᱛᱷᱟ ᱠᱚ ᱞᱟᱹᱭ ᱥᱟᱰᱮᱭᱟᱫ ᱵᱚᱱᱟ᱾ ᱱᱤᱱᱟᱹᱜ ᱜᱮ ᱫᱤᱥᱚᱢ ᱦᱚᱲ ᱴᱷᱮᱱᱤᱧ ᱟᱨᱫᱟᱥᱚᱜᱼᱟ ᱟᱨ ᱞᱤᱧ ᱢᱮᱱᱟ ᱡᱮ ᱵᱟᱝ ᱱᱚᱣᱟ ᱠᱚ ᱟᱸᱡᱚᱢ ᱠᱟᱛᱮ, ᱟᱞᱮᱭᱟᱜ ᱱᱚᱣᱟ ᱠᱚ ᱟᱯᱮ ᱵᱟᱲᱟᱭ ᱠᱟᱛᱮ ᱡᱮ ᱟᱯᱮ ᱦᱚᱸ ᱱᱚᱝᱠᱟ ᱜᱮ ᱡᱟᱸᱠ ᱡᱚᱢᱚᱠ ᱟᱨ ᱵᱟᱝ ᱡᱩᱢᱤᱫ ᱨᱮ ᱛᱟᱦᱮᱱ ᱞᱟᱹᱜᱤᱫ ᱵᱚᱱ ᱨᱤᱠᱟᱹᱭ ᱢᱟ᱾ ᱟᱨ ᱡᱟᱹᱥᱛᱤ ᱵᱟᱝ ᱢᱮᱱ ᱠᱟᱛᱮ ᱱᱚᱰᱮ ᱜᱮ ᱛᱮᱦᱮᱧᱟᱜ ᱢᱩᱪᱟᱹᱫ᱾ ᱡᱚᱦᱟᱨ ᱜᱮ, ᱥᱚᱵᱤᱱ ᱱᱤᱭᱩᱡᱽ ᱪᱮᱱᱮᱞ ᱛᱟᱱ ᱥᱟᱱᱟᱢ ᱦᱟᱜᱟ ᱚᱸᱰᱚ ᱢᱤᱥᱤ ᱠᱚ, ᱟᱹᱞᱤᱧ ᱟᱨᱵᱤᱱ ᱛᱤᱭᱩ ᱯᱮ ᱛᱮ ᱤᱠᱤᱨ ᱡᱤᱵᱚᱱ ᱛᱮ ᱡᱚᱦᱟᱨ᱾ ᱟᱹᱞᱤᱧ ᱚᱵᱟᱣ ᱛᱟᱱᱟ ᱟᱨᱵᱤᱱ ᱛᱤᱭᱩ, ᱟᱹᱞᱤᱧ ᱦᱚ ᱯᱷᱤᱞᱢ ᱚᱸᱰᱚ ᱟᱞᱵᱚᱢ ᱮᱠᱴᱚᱨ ᱛᱟᱱᱟᱞᱤᱧ᱾ ᱮᱸᱰᱮ ᱫᱚ ᱛᱤᱥᱤᱝ ᱱᱟ ᱟᱹᱞᱤᱧ ᱱᱤᱛᱟ ᱫᱤᱞᱤ ᱠᱩᱯᱩᱞ ᱞᱮᱠᱟᱛᱮ ᱯᱟᱴᱟ ᱴᱟᱸᱜᱚᱨ ᱛᱟᱞᱤᱧ ᱦᱤᱡᱩᱜ ᱞᱮᱱᱟ᱾ ᱮᱸᱰᱮ ᱫᱚ ᱛᱤᱥᱤᱝ ᱫᱚ ᱚᱵᱟᱣ ᱛᱟᱱᱟ ᱚᱛ ᱜᱩᱨᱩ ᱞᱟᱠᱚ ᱵᱚᱫᱨᱚ ᱛᱟᱹᱠᱤᱧᱮ ᱡᱚᱱᱚᱢ ᱫᱤᱞᱟᱝ ᱛᱟᱱᱟ 102 ᱛᱚᱢᱚ᱾ ᱤᱱᱟᱹ ᱞᱟᱹᱜᱤᱫ ᱛᱮ ᱟᱹᱞᱤᱧ ᱱᱤᱛᱟ ᱞᱤᱧ ᱦᱤᱡᱩᱜ ᱠᱟᱱᱟ᱾ ᱮᱸᱰᱮ ᱫᱚ ᱱᱤᱛᱟ ᱨᱮ ᱮᱥᱩ ᱯᱩᱨᱮ ᱦᱚᱲ ᱠᱚᱠᱚ ᱡᱩᱢᱩᱨ ᱠᱟᱱᱟ᱾ ᱤᱱᱟᱹᱛᱮ ᱱᱤᱛᱟ ᱨᱮ ᱮᱥᱩ ᱵᱩᱜᱤᱱ ᱵᱩᱜᱤᱱ ᱮᱥᱩ ᱱᱚᱜᱚᱨ ᱡᱟᱜᱟᱨ ᱠᱚᱠᱚ ᱡᱟᱜᱟᱨ ᱠᱮᱫᱟ᱾ ᱱᱤᱛᱟ ᱦᱩᱰᱤᱱ ᱨᱮᱭᱟᱜ ᱢᱟᱛᱞᱟᱵ ᱫᱚ ᱦᱚᱵᱟᱣ ᱛᱟᱱᱟ ᱟᱵᱚ ᱚᱞ ᱜᱩᱨᱩ ᱞᱟᱠᱚ ᱵᱚᱫᱨᱟ ᱛᱟᱹᱠᱤᱱ ᱡᱟᱱᱮ ᱟᱹᱠᱤᱱ ᱪᱤᱛᱤᱠᱤᱱ ᱱᱟᱢ ᱛᱩᱫ ᱵᱩᱮ, ᱤᱱᱟ ᱥᱚᱵᱤᱱ ᱦᱚᱸ ᱵᱩ ᱮᱛᱚᱭ ᱪᱟ᱾ ᱚᱸᱰᱚ ᱱᱤᱱᱟ ᱟᱵᱚ ᱵᱩ ᱳᱰᱤᱥᱟ ᱥᱚᱨᱠᱟᱨ ᱚᱸᱰᱚ ᱤᱱᱰᱤᱭᱟ ᱥᱚᱨᱠᱟᱨ ᱛᱟᱨ ᱵᱩ ᱫᱟᱹᱵᱤᱭᱮ ᱡᱮ ᱟᱵᱚᱭᱮ ᱱᱮᱱ ᱵᱷᱟᱥᱟ ᱚᱥᱴᱚᱢ ᱚᱱᱩᱪᱷᱮᱫ ᱨᱮ ᱪᱤᱞᱠᱮᱛᱮ ᱥᱟᱢᱤᱞᱚᱜᱼᱟ, ᱤᱱᱟ ᱞᱟᱹᱜᱤᱫ ᱟᱹᱞᱤᱧ ᱯᱮ ᱛᱮ ᱮᱥᱩ ᱯᱩᱨᱮ ᱯᱨᱚᱭᱟᱥ ᱢᱮᱱᱟᱜᱼᱟ᱾ ᱪᱤᱞᱠᱮᱛᱮ ᱟᱵᱚ ᱱᱤᱱᱟ ᱦᱚᱵᱟᱣ ᱪᱟ, ᱮᱸᱰᱮ ᱫᱚ ᱟᱵᱚ ᱯᱮ ᱨᱮ ᱟᱵᱚ ᱠᱟᱞᱟ ᱚᱸᱰᱚ ᱥᱚᱝᱥᱠᱨᱤᱛᱤ ᱮᱸᱰᱮ ᱫᱚ ᱵᱟᱧᱪᱟᱣ ᱛᱟᱦᱮᱱᱟ᱾ ᱱᱤᱢᱤ ᱜᱮ ᱢᱟᱨᱞᱤᱧ ᱠᱟᱡᱤᱭᱮ, ᱠᱟᱡᱤ ᱜᱮ ᱛᱚᱢᱟᱨ ᱡᱚᱦᱟᱨ ᱜᱮ᱾ ᱛᱤᱥᱤᱝ ᱱᱮᱱ ᱯᱷᱚᱴᱟᱴᱟᱝ ᱟᱛᱳ ᱨᱮ ᱱᱮᱱ ᱚᱨᱟᱝ ᱪᱤᱛᱤ ᱞᱟᱹᱜᱤᱫ ᱛᱮ ᱟᱞᱮ ᱦᱚᱦᱚᱱ ᱠᱚ ᱮᱥᱩ ᱥᱟᱹᱱᱤᱧ ᱥᱟᱹᱱᱤᱧ ᱛᱮ ᱦᱤᱡᱩᱜ ᱠᱟᱛᱮ ᱱᱮᱱᱛᱟ ᱟᱞᱮ ᱞᱮ ᱦᱩᱸᱰᱤᱭᱟᱹ ᱠᱟᱱᱟ᱾ ᱛᱤᱥᱤᱝ ᱥᱚᱨᱠᱟᱨ ᱞᱮ ᱟᱫᱟᱭ ᱤᱪᱤᱭᱮ ᱡᱮ ᱟᱞᱮᱭᱟᱜ ᱚᱨᱟᱝ ᱪᱤᱛᱤ, ᱟᱞᱮᱭᱟᱜ ᱞᱤᱯᱤ ᱢᱮᱱᱟᱜᱼᱟ᱾ ᱮᱱᱟ ᱢᱮᱱᱛᱮ ᱡᱩᱫᱤ ᱢᱩᱥᱤᱝ ᱥᱚᱨᱠᱟᱨ ᱛᱤᱥᱤᱝ ᱜᱟᱭ ᱟᱭᱩᱢᱮᱭᱟ, ᱟᱜᱟᱢᱤ ᱫᱤᱱ ᱨᱮ ᱥᱚᱨᱠᱟᱨ ᱞᱮ ᱫᱟᱹᱵᱤᱭᱮ, ᱥᱚᱨᱠᱟᱨ ᱛᱟᱞᱮ ᱫᱟᱹᱵᱤᱭᱮ ᱡᱮ ᱟᱞᱮᱭᱟᱜ ᱱᱮᱱ ᱚᱨᱟᱝ ᱪᱤᱛᱤ ᱪᱮ ᱦᱚ ᱵᱷᱟᱥᱟ ᱟᱢ ᱟᱴᱢᱚ ᱥᱩᱪᱤ ᱨᱮ ᱟᱢ ᱥᱟᱢᱤᱞᱮ ᱛᱚᱦᱚᱵᱟ᱾ ᱡᱩᱫᱤ ᱠᱟ ᱥᱟᱢᱤᱞᱮ, ᱮᱸᱰᱮ ᱫᱚ ᱟᱸᱰᱚ ᱢᱩᱥᱤᱝ ᱟᱞᱮ ᱨᱟᱡᱽ ᱨᱟᱥᱛᱟ ᱨᱮ ᱟᱬᱜᱚ ᱠᱟᱛᱮ ᱥᱚᱨᱠᱟᱨ ᱪᱮᱛᱟᱵᱚᱱᱤ ᱞᱮ ᱮᱢᱟᱭᱟ ᱢᱮᱱᱛᱮ ᱟᱞᱮᱭᱟᱜ ᱩᱲᱩᱜ᱾ ᱟᱨ ᱱᱮᱱᱛᱟᱨ ᱱᱤᱢᱩ ᱠᱟᱡᱤ ᱠᱟᱛᱮ ᱟᱹᱞᱤᱧ ᱞᱤᱧ ᱢᱩᱪᱟᱹᱫ᱾ ᱫᱟᱢᱟᱛᱨᱟᱢ ᱫᱚ ᱪᱟᱵᱟᱭ ᱠᱟᱱᱟ᱾ ᱱᱮᱱᱛᱟ ᱵᱚ ᱫᱩᱠ ᱱᱚᱣᱟ ᱨᱮᱫᱚ ᱪᱮᱦᱨᱟ ᱫᱟᱢᱟᱛᱨᱟᱢ ᱫᱚ ᱪᱟᱵᱟᱭ ᱠᱟᱱᱟ᱾ ᱱᱮᱭᱟ ᱠᱚᱢᱤᱴᱤ ᱨᱤᱱᱤᱡ ᱪᱚᱢᱠᱮ ᱥᱤᱠᱨᱮ ᱫᱮᱣᱜᱟᱲ ᱟᱹᱵᱤᱱ ᱱᱮᱛᱟᱨ ᱦᱤᱡᱩᱜᱼᱟ, ᱚᱸᱰᱚ ᱜᱚᱢᱠᱮ ᱞᱮᱠᱟᱛᱮ ᱵᱤᱨ ᱪᱚᱠᱨᱚᱵᱚᱨᱛᱤ, ᱟᱹᱵᱤᱱ ᱦᱚᱸ ᱱᱮᱱ ᱟᱵᱚ ᱢᱟᱪᱟ ᱪᱮᱛᱟᱱ ᱛᱮᱵᱤᱱ ᱦᱤᱡᱩᱜᱼᱟ᱾